ᱯᱨᱮᱡᱽ ᱞᱚᱨᱰ, ᱯᱨᱚᱵᱷᱩ ᱢᱚᱦᱤᱢᱟ ᱦᱩᱭᱩᱜ ᱛᱟᱭᱢᱟ᱾ ᱟᱨ ᱛᱤᱦᱤᱧ ᱱᱚᱜᱼᱚᱭ ᱤᱧ ᱢᱚᱰᱷᱟᱣ ᱠᱟᱱᱟ ᱢᱤᱡᱳᱨᱟᱢ, ᱟᱨ ᱢᱤᱡᱳᱨᱟᱢ ᱰᱟᱦᱟᱨᱤᱧ ᱩᱫᱩᱜ ᱟᱵᱚᱱ ᱠᱟᱱᱟ ᱛᱷᱚᱲᱟ ᱜᱟᱱ᱾ ᱟᱨ ᱦᱩᱫᱤᱥ ᱠᱮᱫᱟ ᱡᱮ ᱪᱮᱫ ᱤᱧ ᱪᱮᱠᱟᱭᱟ, ᱥᱳ ᱰᱟᱦᱟᱨ ᱨᱮ ᱪᱟᱞᱟᱜ ᱪᱟᱞᱟᱜ ᱛᱮ ᱵᱚᱞᱮ ᱛᱷᱚᱲᱟᱧ ᱜᱟᱞᱢᱟᱨᱟᱣᱟ᱾ ᱛᱚ ᱛᱷᱚᱲᱟ ᱰᱟᱦᱟᱨ ᱠᱚᱧ, ᱚᱠᱟᱧ ᱪᱟᱞᱟᱜ ᱠᱟᱱ ᱰᱟᱦᱟᱨ ᱨᱮ ᱵᱚᱞᱮ ᱤᱧ ᱵᱷᱤᱰᱤᱭᱳ ᱠᱮᱫᱟ, ᱱᱚᱜᱼᱚᱭ ᱪᱮᱠ ᱜᱮᱴ ᱛᱤᱭᱳᱜ ᱮᱱᱟ, ᱟᱨ ᱞᱮ ᱯᱟᱨᱚᱢ ᱠᱮᱫᱟᱞᱮ ᱟᱨ ᱢᱚᱰᱷᱟᱣ ᱠᱟᱱᱟ ᱰᱟᱦᱟᱨ ᱛᱮ᱾ ᱥᱳ ᱰᱟᱦᱟᱨ ᱢᱚᱡᱽ ᱜᱮᱭᱟ, ᱥᱟᱯᱷᱟ ᱜᱮᱭᱟ ᱰᱟᱦᱟᱨ ᱠᱚᱦᱚᱸ᱾ ᱱᱚᱜᱼᱚᱭ ᱧᱮᱞᱚᱜ ᱠᱟᱱᱟ ᱦᱟᱹᱨᱭᱟᱹᱲ ᱦᱟᱹᱨᱭᱟᱹᱲ ᱥᱟᱠᱟᱢ ᱠᱚ, ᱫᱟᱨᱮ ᱠᱚ, ᱟᱨ ᱰᱟᱦᱟᱨ ᱠᱚᱦᱚᱸ ᱟᱹᱰᱤ ᱢᱚᱡᱽ᱾ ᱯᱨᱚᱵᱷᱩᱧ ᱥᱟᱨᱦᱟᱣ ᱫᱮ ᱠᱟᱱᱟ ᱱᱚᱣᱟ ᱱᱚᱣᱟ ᱡᱟᱭᱜᱟ ᱠᱚᱨᱮ ᱤᱥᱚᱨᱮ ᱟᱹᱜᱩ ᱠᱤᱫᱤᱧᱟ ᱟᱨ ᱧᱮᱞ ᱛᱤᱭᱳᱜ ᱦᱚᱪᱚ ᱫᱤᱧ ᱠᱟᱱᱟ᱾ ᱟᱨ ᱥᱟᱹᱨᱤᱜᱮ ᱱᱚᱣᱟ ᱡᱟᱭᱜᱟ ᱫᱚ ᱥᱟᱹᱨᱤᱜᱮ, ᱟᱨ ᱱᱚᱰᱮᱱ ᱠᱚ ᱦᱚᱲ ᱦᱚᱸᱠᱚ ᱢᱚᱡᱽ ᱜᱮᱭᱟ, ᱠᱟᱨᱚᱱ ᱮᱱᱟᱱᱚᱜ ᱤᱧ ᱧᱟᱢ ᱞᱮᱫ ᱠᱚᱣᱟ ᱮᱴᱟᱜ ᱡᱟᱭᱜᱟ ᱠᱚᱨᱮ, ᱮᱴᱟᱜ ᱴᱚᱞᱟ, ᱢᱤᱫᱴᱮᱱ ᱡᱟᱭᱜᱟ ᱨᱮ᱾ ᱛᱚ ᱩᱱᱠᱩᱣᱟᱜ ᱨᱚᱲ ᱞᱟᱸᱫᱟ ᱠᱚ ᱢᱚᱡᱽ ᱜᱮᱭᱟ, ᱠᱟᱨᱚᱱ ᱱᱚᱣᱟ ᱡᱟᱭᱜᱟ ᱨᱮ ᱯᱨᱟᱭ ᱢᱟᱹᱥᱤ ᱨᱮᱱ ᱦᱚᱲ ᱜᱮ ᱡᱟᱹᱥᱛᱤ ᱢᱮᱱᱟᱜ ᱠᱚᱣᱟ, ᱠᱷᱨᱤᱥᱴᱤᱭᱟᱱ ᱦᱚᱲ ᱡᱟᱹᱥᱛᱤ ᱢᱮᱱᱟᱜ ᱠᱚᱣᱟ, ᱟᱨ ᱟᱭᱢᱟ ᱰᱤᱱᱳᱢᱤᱱᱮᱥᱚᱱ ᱢᱮᱱᱟᱜ ᱠᱚᱣᱟ ᱱᱚᱰᱮ᱾ ᱟᱨ ᱟᱵᱚ ᱦᱚᱲ ᱦᱚᱸ ᱢᱮᱱᱟᱜ ᱠᱚᱣᱟ, ᱟᱵᱚ ᱥᱟᱱᱛᱟᱞ ᱦᱚᱸ ᱢᱮᱱᱟᱜ ᱠᱚᱣᱟ ᱱᱚᱣᱟ ᱢᱤᱡᱳᱨᱟᱢ ᱨᱮ᱾ ᱟᱨ ᱥᱟᱹᱨᱤ ᱟᱹᱰᱤ ᱢᱚᱡᱽ ᱡᱟᱭᱜᱟ᱾ ᱱᱚᱣᱟ ᱫᱚ ᱠᱟᱱᱟ ᱨᱚᱵᱟᱨ ᱵᱟᱜᱟᱱ ᱟᱨ ᱞᱮᱢᱵᱳ ᱵᱟᱜᱟᱱ ᱠᱚ ᱢᱮᱱᱟᱜᱼᱟ ᱟᱭᱢᱟ ᱰᱷᱮᱨ᱾ ᱠᱚ ᱡᱚᱛᱚ ᱠᱚ ᱟᱹᱠᱷᱨᱤᱧ ᱪᱟᱵᱟ ᱠᱮᱫᱟ, ᱟᱫᱚ ᱵᱟᱝ ᱧᱮᱞᱚᱜ ᱠᱟᱱᱟ᱾ ᱠᱟᱨᱚᱱ ᱱᱚᱰᱮ ᱦᱤᱡᱩᱜ ᱨᱮᱭᱟᱜ ᱠᱟᱨᱚᱱ ᱫᱚ ᱠᱟᱱᱟ ᱡᱮ ᱚᱸᱰᱮ ᱯᱮᱲᱟ ᱠᱚᱦᱚᱸ ᱢᱮᱱᱟᱜ ᱠᱚᱣᱟ, ᱛᱚ ᱩᱱᱠᱩ ᱠᱚ ᱛᱷᱚᱲᱟ ᱧᱟᱯᱟᱢᱚᱜ ᱦᱚᱸ, ᱦᱮᱞᱢᱮᱞᱚᱜ ᱞᱟᱹᱜᱤᱫ ᱛᱮ, ᱟᱨ ᱥᱚᱸᱜᱮ ᱛᱮ ᱡᱟᱭᱜᱟ ᱦᱚᱸ ᱧᱮᱞ ᱚᱱᱟ ᱠᱚᱨᱮ᱾ ᱟᱨ ᱥᱳ ᱚᱱᱟ ᱞᱟᱹᱜᱤᱫ ᱞᱮ ᱦᱮᱡ ᱟᱠᱟᱱᱟ, ᱟᱭᱢᱟ ᱢᱮᱱᱟᱜ ᱞᱮᱭᱟ᱾ ᱛᱚ ᱜᱩᱣᱟᱦᱟᱴᱤ ᱠᱷᱚᱱ ᱱᱚᱰᱮ ᱥᱮᱴᱮᱨᱚᱜ ᱞᱟᱹᱜᱤᱫ ᱟᱞᱮ 12 ᱜᱷᱚᱱᱴᱟ ᱜᱟᱱ ᱞᱟᱜᱟᱣ ᱜᱮᱭᱟ᱾ ᱛᱚ ᱵᱟᱭᱵᱮᱞᱮ ᱢᱮᱱᱫᱟ ᱡᱮ ᱚᱠᱟ ᱡᱟᱭᱜᱟᱢ ᱪᱟᱞᱟᱜᱼᱟ, ᱤᱧ ᱟᱯᱮ ᱥᱚᱸᱜᱮ ᱨᱮ ᱢᱤᱱᱟᱹᱧᱟ, ᱟᱢ ᱯᱷᱮᱰ ᱨᱮ, ᱟᱢ ᱥᱚᱸᱜᱮ ᱢᱤᱱᱟᱹᱧᱟ᱾ ᱚᱱᱟ ᱠᱟᱛᱮ ᱮᱴᱟᱜ ᱮᱴᱟᱜ ᱡᱟᱭᱜᱟ ᱪᱟᱞᱟᱜ ᱞᱟᱹᱜᱤᱫ ᱦᱚᱸ ᱵᱟᱹᱧ ᱵᱚᱛᱚᱨᱚᱜ ᱠᱟᱱᱟ, ᱠᱟᱨᱚᱱ ᱪᱮᱫ ᱡᱤᱥᱩ ᱢᱟᱹᱥᱤ ᱟᱹᱭᱩᱨ ᱫᱤᱧ ᱠᱟᱱᱟ ᱟᱨ ᱡᱟᱦᱟᱸ ᱨᱤᱧ ᱪᱟᱞᱟᱜ ᱠᱟᱱ ᱟᱨ ᱯᱨᱚᱵᱷᱩ ᱚᱸᱰᱮ ᱜᱮ ᱦᱟᱦᱟᱲᱟᱭ ᱠᱟᱹᱢᱤᱭᱮᱫᱟ᱾ ᱛᱚ ᱢᱤᱫᱴᱮᱡ ᱡᱟᱭᱜᱟ ᱪᱟᱞᱟᱣ ᱞᱮᱱᱟ, ᱢᱤᱫᱴᱮᱡ ᱱᱟᱣᱟ, ᱟᱥᱟᱢ ᱨᱮᱜᱮ ᱯᱟᱲᱟᱜ ᱠᱟᱱᱟ᱾ ᱛᱚ ᱴᱷᱤᱠ ᱵᱚᱰᱟᱨ ᱱᱟᱠᱷᱟ ᱨᱮ ᱚᱸᱰᱮ ᱯᱚᱨᱤᱭᱟᱞ ᱢᱮᱱᱟᱜ ᱠᱚᱣᱟ, ᱩᱱᱠᱩ ᱥᱟᱶ ᱧᱟᱯᱟᱢᱚᱜ ᱪᱟᱞᱟᱣ ᱞᱮᱱᱟ᱾ ᱟᱨ ᱚᱸᱰᱮ ᱢᱤᱫ ᱦᱚᱲ ᱨᱩᱣᱟᱹ ᱨᱩᱜᱤ ᱛᱟᱦᱮᱸ ᱠᱟᱱᱟ, ᱟᱨ ᱟᱹᱰᱤ ᱟᱭᱢᱟ ᱫᱤᱱ ᱠᱷᱚᱱ ᱩᱱᱤ ᱫᱚ ᱟᱴᱮᱫ ᱨᱮ ᱜᱤᱛᱤᱡ ᱠᱟᱱ ᱛᱟᱦᱮᱸᱜᱼᱟ᱾ ᱥᱳ ᱥᱟᱹᱨᱤᱜᱮ ᱯᱨᱚᱵᱷᱩ ᱛᱤᱱᱨᱮᱞᱮ ᱠᱚᱭ ᱠᱮᱫᱟᱞᱮ, ᱩᱱᱨᱮ ᱤᱥᱥᱚᱨ ᱩᱱᱤᱭᱟᱜ ᱡᱤᱵᱚᱱ ᱨᱮ ᱠᱟᱹᱢᱤ ᱠᱮᱫᱟᱭ ᱟᱨ ᱥᱟᱹᱨᱤᱜᱮ ᱩᱱᱤ ᱦᱚᱸᱭ ᱵᱩᱜᱤ ᱠᱮᱫᱮᱭᱟ ᱤᱥᱥᱚᱨ᱾ ᱥᱳ ᱠᱟᱨᱚᱱ ᱪᱮᱫᱟᱜ ᱵᱟᱭᱵᱮᱞ ᱮ ᱢᱮᱱᱫᱟ ᱡᱮ ᱟᱢ ᱵᱤᱥᱣᱟᱹᱥ ᱛᱮ ᱚᱠᱟ ᱴᱷᱮᱱ ᱮᱢ ᱠᱚᱭᱟ ᱟᱨ ᱚᱱᱟ ᱫᱚ ᱦᱩᱭᱩᱜ ᱜᱮᱭᱟ᱾ ᱛᱚ ᱚᱸᱰᱮ ᱞᱮ ᱠᱚᱭ ᱠᱮᱫᱟ ᱟᱨ ᱩᱱᱤ ᱵᱟᱠᱷᱨᱟ, ᱨᱩᱜᱤ ᱵᱟᱠᱷᱨᱟ, ᱟᱨ ᱩᱱᱤ ᱫᱚᱭ ᱤᱥᱥᱚᱨ ᱫᱚ ᱥᱟᱹᱨᱤᱜᱮ ᱵᱮᱥ ᱠᱮᱫᱮᱭᱟ᱾ ᱛᱚ ᱦᱚᱸᱜᱼᱚᱭ ᱴᱚᱞᱟ ᱠᱚᱞᱮ ᱛᱤᱭᱟᱹᱜ ᱫᱟ ᱟᱨ ᱦᱚᱸᱜᱼᱚᱭ ᱢᱤᱫ ᱵᱟᱨ ᱚᱲᱟᱜ ᱠᱚᱦᱚᱸ ᱧᱮᱞᱚᱜ ᱠᱟᱱᱟ᱾ ᱟᱨ ᱵᱷᱟᱥᱟ ᱦᱚᱸ ᱟᱹᱰᱤ ᱢᱩᱥᱠᱤᱞ ᱱᱚᱰᱮ ᱢᱟ, ᱮᱴᱟᱜ ᱦᱤᱱᱫᱤ ᱦᱚᱸ ᱤᱱᱟᱹᱜ ᱨᱚᱲ ᱵᱟᱠᱚ ᱵᱟᱰᱟᱭᱟ᱾ ᱦᱤᱱᱫᱤ ᱦᱚᱸ ᱮᱠᱫᱚᱢ ᱟᱹᱰᱤ ᱡᱟᱦᱟᱸ ᱞᱮᱠᱟ ᱠᱚ ᱨᱚᱲᱟ, ᱵᱟᱝᱞᱟ ᱠᱚ ᱨᱚᱲᱟ᱾ ᱱᱚᱰᱮ ᱵᱟᱝᱞᱟ ᱪᱟᱞᱟᱜᱼᱟ, ᱛᱷᱚᱲᱟ ᱵᱩᱡᱷᱟᱹᱣ ᱜᱮᱭᱟ ᱠᱚ ᱵᱟᱝᱞᱟ ᱠᱚᱦᱚᱸ, ᱥᱮᱠᱚ ᱨᱚᱲ ᱜᱮᱭᱟ ᱠᱚ ᱥᱤᱞᱳᱴᱤᱭᱟ ᱵᱟᱝᱞᱟ, ᱵᱮᱝᱜᱚᱞᱤ᱾ ᱥᱳ ᱵᱮᱝᱜᱚᱞᱤ ᱵᱷᱟᱥᱟ ᱛᱮᱜᱮ ᱨᱚᱲ ᱦᱩᱭᱩᱜ ᱠᱟᱱᱟ, ᱢᱮᱱᱠᱷᱟᱱ ᱤᱧ ᱦᱚᱸ ᱤᱱᱟᱹᱜ ᱵᱟᱹᱧ ᱵᱟᱰᱟᱭᱟ, ᱢᱮᱱᱠᱷᱟᱱ ᱮᱱᱦᱚᱸᱧ ᱠᱩᱨᱩᱢᱩᱴᱩᱭᱮᱫᱟ ᱥᱮ ᱜᱟᱞᱢᱟᱨᱟᱣ ᱞᱟᱹᱜᱤᱫ ᱛᱮ᱾ ᱛᱚ ᱥᱟᱹᱨᱤᱜᱮ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱛᱤᱱᱟᱹᱜ ᱢᱟᱨᱟᱝᱟ᱾ ᱥᱳ ᱟᱯᱮ ᱦᱚᱸ ᱡᱩᱫᱤ ᱯᱮ ᱦᱮᱡ ᱞᱮᱱᱠᱷᱟᱱ ᱡᱟᱦᱟᱸᱭ ᱫᱟᱬᱟ ᱵᱟᱲᱟᱭ ᱱᱚᱣᱟ ᱠᱚᱨᱮ, ᱥᱳ ᱢᱚᱡᱽ ᱯᱮ ᱟᱹᱭᱠᱟᱹᱣᱟ ᱯᱮ᱾ ᱟᱨᱦᱚᱸ ᱡᱟᱭᱜᱟ ᱢᱮᱱᱟᱜᱼᱟ ᱫᱟᱬᱟ ᱵᱟᱲᱟᱭ ᱞᱟᱹᱜᱤᱫ, ᱡᱟᱭᱜᱟ ᱧᱮᱞ ᱞᱟᱹᱜᱤᱫ ᱦᱚᱸ, ᱠᱟᱨᱚᱱ ᱱᱤᱛᱚᱜ ᱥᱚᱢᱚᱭ ᱦᱚᱸ ᱵᱟᱝ ᱦᱩᱭ ᱞᱮᱱᱟ᱾ ᱟᱨ ᱱᱚᱜᱼᱚᱭ ᱢᱤᱫᱴᱮᱡ ᱴᱚᱞᱟ ᱞᱮ ᱛᱤᱭᱳᱜ ᱠᱮᱫᱟ᱾ ᱟᱨ ᱱᱚᱰᱮ ᱟᱭᱢᱟ ᱪᱟᱨᱪ ᱠᱚ ᱢᱮᱱᱟᱜᱼᱟ, ᱢᱤᱫᱴᱮᱡ ᱡᱟᱭᱜᱟ ᱨᱮ ᱪᱮᱫ ᱯᱮᱭᱟ ᱯᱩᱱᱭᱟ ᱜᱟᱱ ᱪᱟᱨᱪ ᱢᱮᱱᱟᱜᱼᱟ ᱱᱚᱰᱮ, ᱮᱴᱟᱜ ᱮᱴᱟᱜ ᱪᱟᱨᱪ ᱠᱚ᱾ ᱛᱚ ᱯᱮᱱᱴᱮᱠᱚᱥᱴᱮᱞ ᱢᱮᱱᱟᱜ ᱠᱚᱣᱟ, ᱵᱟᱯᱛᱤᱥ, ᱟᱨ ᱮᱴᱟᱜ ᱮᱴᱟᱜ ᱢᱚᱱᱰᱚᱞᱤ ᱠᱚ ᱢᱮᱱᱟᱜ ᱠᱚᱣᱟ, ᱠᱮᱛᱷᱚᱞᱤᱠ ᱪᱟᱨᱪ ᱠᱚ᱾ ᱥᱳ ᱟᱹᱰᱤ ᱥᱟᱨᱦᱟᱣ, ᱱᱚᱣᱟ ᱟᱯᱮ ᱦᱚᱸ ᱯᱮ ᱧᱮᱞ ᱠᱮᱫᱟ᱾ ᱥᱳ ᱚᱱᱟ ᱜᱷᱟᱨᱚᱸᱡᱽ ᱢᱟᱨᱥᱟᱞ ᱨᱮᱱᱟᱜ ᱡᱤᱥᱩ ᱢᱟᱹᱥᱤ ᱧᱩᱛᱩᱢ ᱟᱛᱟᱝ ᱫᱟᱨᱟᱢ ᱢᱮ ᱡᱚᱛᱚ ᱦᱚᱲ, ᱟᱨ ᱥᱚᱸᱜᱮ ᱛᱮ ᱞᱟᱭᱤᱠ ᱟᱨ ᱥᱟᱵᱥᱠᱨᱟᱭᱤᱵ ᱛᱚᱨᱟᱭ ᱛᱟᱵᱚᱱ ᱯᱮ᱾ ᱢᱟ ᱛᱚᱵᱮ ᱤᱥᱚᱨ ᱟᱯᱮ ᱵᱷᱚᱨ ᱟᱯᱮ ᱢᱟ ᱜᱟᱛᱮ ᱠᱮᱫᱟ ᱚᱱᱟ ᱚᱲᱟᱜ᱾